ᱟᱯᱮ ᱫᱚ ᱚᱠᱟ ᱠᱷᱚᱱ ᱯᱮ ᱦᱮᱡ ᱠᱟᱱᱟ? ᱟᱞᱮ ᱫᱚ ᱵᱤᱨᱵᱷᱩᱢ ᱠᱷᱚᱱ᱾ ᱵᱤᱨᱵᱷᱩᱢ ᱠᱷᱚᱱ᱾ ᱟᱨ ᱱᱚᱰᱮ ᱯᱟᱴᱟᱵᱤᱸᱫᱟᱹ ᱦᱮᱡ ᱨᱮᱱᱟᱜ ᱢᱤᱫᱴᱟᱝ ᱩᱫᱽᱫᱮᱥᱥᱚ? ᱩᱫᱽᱫᱮᱥᱥᱚ ᱫᱚ ᱦᱩᱭᱩᱜ ᱠᱟᱱᱟ, ᱱᱚᱰᱮ ᱯᱟᱴᱟᱵᱤᱸᱫᱟᱹ ᱨᱮ ᱦᱮᱡ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ, ᱱᱤᱭᱟᱹ ᱠᱷᱚᱱ ᱯᱟᱹᱦᱤᱞ ᱦᱚᱸ ᱦᱮᱡ ᱵᱟᱲᱟ ᱦᱩᱭ ᱠᱟᱱ ᱜᱮᱭᱟ, ᱠᱤᱱᱛᱩ ᱟᱵᱚ ᱡᱟᱦᱟᱸ ᱟᱵᱚᱨᱮᱱ ᱦᱟᱯᱮᱱ ᱫᱤᱱ ᱨᱮᱱ ᱢᱟᱹᱭ ᱵᱟᱹᱵᱩ ᱛᱟᱠᱚ ᱞᱟᱹᱜᱤᱫ ᱟᱞᱮ ᱵᱤᱨᱵᱷᱩᱢ ᱨᱮ 20 ᱠᱷᱚᱱ 22ᱴᱤ ᱯᱷᱨᱤ ᱠᱳᱪᱤᱝ ᱞᱮ ᱪᱟᱹᱞᱩ ᱟᱠᱟᱫᱟ᱾ ᱚᱱᱟ ᱫᱚ ᱟᱭᱢᱟ ᱫᱤᱱ ᱠᱷᱚᱱ ᱜᱮ ᱪᱟᱞᱟᱜ ᱠᱟᱱᱟ᱾ ᱟᱨ 2016 ᱠᱷᱚᱱ ᱞᱮ ᱥᱴᱟᱨᱴ ᱠᱟᱫᱟ, 17 ᱠᱷᱚᱱ ᱮᱦᱚᱵ ᱟᱠᱟᱱ ᱛᱟᱞᱮᱭᱟ, ᱪᱟᱞᱟᱜ ᱠᱟᱱᱟ ᱱᱤᱛ ᱦᱟᱹᱵᱤᱡ᱾ ᱟᱫᱚ ᱩᱱᱠᱩ ᱵᱟᱹᱵᱩ ᱢᱟᱹᱭ ᱛᱟᱠᱚ ᱡᱮᱱᱚ ᱯᱚᱨᱚᱵᱚᱨᱛᱤ ᱠᱟᱞ ᱢᱟᱫᱽᱫᱷᱚᱢᱤᱠ, ᱩᱪᱪᱚ ᱢᱟᱫᱽᱫᱷᱚᱢᱤᱠ ᱮᱢ ᱠᱟᱛᱮ ᱩᱱᱠᱩ ᱟᱞᱤᱭᱟ ᱵᱤᱥᱥᱚᱵᱤᱫᱽᱫᱟᱞᱚᱭ, ᱡᱟᱫᱚᱵᱯᱩᱨ ᱵᱤᱥᱥᱚᱵᱤᱫᱽᱫᱟᱞᱚᱭ, ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ, ᱵᱤᱥᱥᱚ ᱵᱷᱟᱨᱚᱛᱤ, ᱩᱛᱛᱚᱨ ᱵᱚᱝᱜᱚ ᱤᱭᱩᱱᱤᱵᱷᱟᱨᱥᱤᱴᱤ ᱥᱮ ᱢᱟᱨᱟᱝ ᱢᱟᱨᱟᱝ ᱵᱤᱥᱥᱚᱵᱤᱫᱽᱫᱟᱞᱚᱭ ᱨᱮ ᱡᱟᱛᱮ ᱩᱱᱠᱩ ᱞᱮ ᱯᱟᱲᱦᱟᱣ ᱦᱚᱪᱚ ᱫᱟᱲᱮᱭᱟᱠᱚ, ᱡᱟᱦᱟᱸᱭ ᱮᱠᱫᱚᱢ ᱟᱹᱰᱤ ᱱᱟᱪᱟᱨ, ᱟᱹᱰᱤ ᱨᱮᱸᱜᱮᱡ ᱚᱲᱟᱜ ᱨᱮᱱ ᱵᱟᱹᱵᱩ ᱢᱟᱹᱭ ᱛᱟᱠᱚ, ᱚᱱᱟ ᱞᱟᱹᱜᱤᱫ ᱱᱚᱣᱟ ᱰᱳᱱᱮᱥᱚᱱ ᱵᱚᱠᱥ ᱫᱚ᱾ ᱢᱟᱱᱮ ᱩᱱᱠᱩ ᱯᱟᱲᱦᱟᱣ ᱨᱮ ᱢᱟᱱᱮ ᱮᱠᱫᱚᱢ ᱠᱷᱚᱨᱪᱟ ᱵᱟᱹᱱᱩᱜ ᱠᱟᱜ ᱛᱟᱠᱚ᱾ ᱟᱫᱚ ᱩᱱᱠᱩᱣᱟᱜ ᱫᱟᱭᱤᱛᱛᱚ ᱟᱞᱮ ᱞᱮ ᱦᱟᱛᱟᱣ ᱠᱟᱫᱟ, ᱡᱮ ᱟᱞᱮ ᱱᱚᱣᱟ ᱴᱤᱢ ᱠᱟᱱ ᱛᱟᱞᱮᱭᱟ, ᱵᱤᱨᱵᱷᱩᱢ ᱨᱮᱱᱟᱜ ᱴᱤᱢ ᱠᱟᱱᱟ᱾ ᱛᱤᱱᱟᱹᱜ ᱜᱟᱱ ᱱᱚᱣᱟ ᱴᱤᱢ ᱨᱮ ᱢᱮᱱᱟᱜ ᱯᱮᱭᱟ? ᱴᱤᱢ ᱨᱮ ᱢᱮᱱᱟᱜ ᱞᱮᱭᱟ ᱟᱞᱮ 30-35ᱴᱤ ᱜᱟᱱ᱾ ᱟᱨ ᱟᱵᱚ ᱠᱚᱞᱮᱡᱽ ᱨᱮᱱ ᱢᱮᱱᱟᱜ ᱠᱚᱣᱟ, ᱵᱤᱥᱥᱚ ᱵᱷᱟᱨᱚᱛᱤ ᱨᱮᱱ ᱠᱚᱞᱮᱡᱽ ᱨᱮᱱ, ᱟᱨ ᱱᱚᱣᱟ ᱴᱩᱲᱠᱩ ᱦᱟᱸᱥᱫᱟ ᱞᱚᱯᱥᱟ ᱦᱮᱢᱵᱨᱚᱢ ᱠᱚᱞᱮᱡᱽ, ᱥᱤᱣᱲᱤ ᱵᱤᱫᱽᱫᱟᱥᱟᱜᱚᱨ, ᱱᱚᱣᱟ ᱥᱟᱸᱭᱛᱤᱭᱟ ᱚᱵᱷᱤᱱᱟᱱᱚᱱᱫᱚ, ᱱᱚᱣᱟ ᱠᱚ ᱠᱚᱞᱮᱡᱽ ᱨᱮᱱ ᱯᱟᱹᱴᱷᱩᱣᱟᱹ ᱠᱟᱱᱟ ᱠᱚ᱾ ᱟᱫᱚ ᱱᱩᱠᱩ ᱟᱞᱮᱭᱟᱜ ᱪᱤᱱᱛᱟᱹ ᱵᱷᱟᱵᱽᱱᱟ ᱦᱩᱭᱩᱜ ᱠᱟᱱᱟ, ᱟᱞᱮ ᱫᱚ ᱵᱟᱨᱭᱟ ᱡᱤᱱᱤᱥ ᱱᱤᱭᱮ ᱞᱮ ᱞᱟᱹᱲᱦᱟᱹᱭ ᱠᱟᱱᱟ᱾ ᱯᱟᱹᱦᱤᱞ ᱫᱚ ᱦᱩᱭᱩᱜ ᱠᱟᱱᱟ ᱢᱤᱫᱴᱮᱱ ᱥᱤᱠᱠᱷᱟ, ᱟᱨ ᱫᱚᱥᱟᱨ ᱫᱚ ᱦᱩᱭᱩᱜ ᱠᱟᱱᱟ ᱵᱚᱱᱟᱫᱷᱤᱠᱟᱨ ᱟᱭᱤᱱ 2006᱾ ᱠᱟᱨᱚᱱ ᱱᱚᱣᱟ ᱵᱚᱱᱟᱫᱷᱤᱠᱟᱨ ᱟᱭᱤᱱ 6, ᱱᱚᱣᱟ ᱜᱨᱟᱢ ᱥᱚᱵᱷᱟ ᱟᱨ ᱱᱚᱣᱟ ᱥᱤᱠᱠᱷᱟ, ᱱᱚᱣᱟ ᱫᱤᱠ ᱛᱷᱮᱠᱮ ᱟᱵᱚ ᱫᱚᱵᱚᱱ ᱞᱟᱦᱟ ᱫᱟᱲᱮᱭᱟᱜᱼᱟ᱾ ᱦᱳᱭ, ᱦᱳᱭ᱾ ᱱᱚᱣᱟ ᱠᱚ ᱱᱤᱭᱮ ᱜᱮᱞᱮ ᱠᱟᱹᱢᱤᱭᱮᱫᱟ ᱟᱞᱮ᱾ ᱟᱨ ᱥᱤᱠᱠᱷᱟ ᱪᱷᱟᱲᱟ ᱫᱚ ᱪᱮᱫ ᱦᱚᱸ ᱵᱟᱝ ᱦᱩᱭᱩᱜ ᱛᱟᱵᱚᱱᱟ ᱠᱤᱱᱛᱩ᱾ ᱦᱮᱸ, ᱥᱤᱠᱠᱷᱟ ᱪᱷᱟᱲᱟ ᱫᱚ ᱪᱮᱫ ᱜᱮ ᱵᱟᱝ ᱦᱩᱭᱩᱜᱼᱟ᱾ ᱚᱱᱟ ᱞᱟᱹᱜᱤᱫ ᱱᱚᱣᱟ ᱰᱳᱱᱮᱥᱚᱱ ᱵᱚᱠᱥ ᱫᱚ ᱩᱱᱠᱩ ᱡᱟᱦᱟᱸᱭ ᱠᱚ ᱨᱮᱸᱜᱮᱡ ᱜᱤᱫᱽᱨᱟᱹ, 2016 ᱠᱷᱚᱱ 17 ᱠᱷᱚᱱ ᱞᱮ ᱥᱴᱟᱨᱴ ᱠᱟᱫᱟ᱾ ᱟᱫᱚ ᱪᱟᱞᱟᱜ ᱠᱟᱱ ᱛᱟᱞᱮᱭᱟ, ᱫᱟᱨᱮ ᱵᱩᱴᱟᱹ ᱨᱮᱞᱮ ᱯᱟᱲᱦᱟᱣᱮᱫ ᱠᱚ ᱛᱟᱦᱮᱸᱜᱼᱟ᱾ ᱫᱟᱨᱮ ᱵᱩᱴᱟᱹ ᱠᱷᱚᱱ 2021 ᱨᱮ ᱢᱤᱫᱴᱮᱱ ᱯᱞᱟᱴᱯᱷᱚᱨᱢ ᱞᱮ ᱵᱮᱱᱟᱣ ᱫᱟᱲᱮ ᱟᱠᱟᱫᱟ᱾ ᱱᱚᱝᱠᱟ ᱛᱮᱜᱮ ᱢᱤᱫᱴᱮᱱ ᱞᱮ ᱚᱲᱟᱜ ᱟᱠᱟᱫᱟ, ᱮᱰᱵᱮᱥᱴᱟᱨ ᱞᱮ ᱞᱟᱫᱮ ᱟᱠᱟᱫᱟ, ᱚᱸᱰᱮ ᱞᱮ ᱯᱟᱲᱦᱟᱣᱮᱫ ᱠᱚᱣᱟ ᱚᱸᱰᱮ᱾ ᱡᱟᱭᱦᱳᱠ, ᱟᱹᱰᱤ ᱟᱯᱮᱭᱟᱜ ᱢᱟᱱᱮ ᱠᱟᱹᱢᱤ ᱦᱚᱨᱟ ᱟᱹᱰᱤ ᱠᱩᱥᱤᱧ ᱵᱩᱡᱷᱟᱹᱣ ᱠᱮᱫᱟ ᱡᱮ ᱟᱯᱮ ᱡᱟᱦᱟᱸᱭ ᱠᱚ ᱵᱟᱠᱚ ᱫᱟᱲᱮᱭᱟᱜ ᱠᱟᱱᱟ, ᱚᱱᱠᱟᱱ ᱜᱤᱫᱽᱨᱟᱹ ᱠᱚ ᱛᱟᱞᱟᱨᱮ ᱟᱯᱮ ᱱᱚᱜᱼᱚᱭ ᱯᱮ ᱛᱤᱸᱜᱩ ᱫᱟᱨᱟᱢᱚᱜ ᱠᱟᱱᱟ ᱟᱨᱠᱤ, ᱩᱱᱠᱩ ᱯᱟᱥᱮ ᱨᱮᱯᱮ ᱛᱤᱸᱜᱩᱱ ᱠᱟᱱᱟ ᱥᱮᱯᱮ ᱜᱚᱲᱚ ᱥᱚᱯᱚᱦᱚᱫ ᱯᱮ ᱮᱢᱟ ᱠᱚ ᱠᱟᱱᱟ᱾ ᱛᱚ ᱚᱱᱟ ᱞᱟᱹᱜᱤᱫ ᱛᱮ ᱢᱟᱱᱮ ᱟᱯᱮ ᱥᱟᱱᱟᱢ ᱠᱚ ᱟᱹᱰᱤ ᱜᱟᱱᱤᱧ ᱥᱟᱨᱦᱟᱣ ᱯᱮᱭᱟ᱾ ᱵᱟᱹᱵᱩ, ᱧᱩᱛᱩᱢ ᱠᱟᱹᱴᱤᱡ ᱞᱟᱹᱭ ᱯᱮ᱾ ᱧᱩᱛᱩᱢ ᱤᱧ ᱫᱚ ᱡᱚᱴᱤᱞ ᱠᱤᱥᱠᱩ, ᱤᱧ ᱫᱚ ᱦᱚᱦᱚ ᱧᱩᱛᱩᱢ ᱫᱚ ᱟᱨᱮᱞ ᱠᱚ ᱦᱚᱦᱚᱣᱟᱹᱧᱟ᱾ ᱟᱪᱪᱷᱟ, ᱤᱧ ᱤᱧ ᱞᱟᱹᱭᱫᱟᱹᱧ, ᱚᱱᱟ ᱧᱩᱛᱩᱢ ᱱᱟᱜ ᱠᱷᱟᱱ ᱞᱟᱹᱭ ᱛᱤᱧ, ᱯᱟᱞᱮᱱᱤᱧ ᱞᱟᱹᱭᱫᱟ ᱡᱚᱴᱤᱞ ᱜᱮᱭᱟ, ᱵᱟᱢ ᱞᱟᱹᱭ᱾ ᱡᱟᱭᱦᱳᱠ, ᱟᱨ ᱟᱢ ᱵᱟᱹᱵᱩ ᱧᱩᱛᱩᱢ ᱞᱟᱹᱭ ᱛᱟᱢ? ᱤᱧ ᱫᱚ ᱠᱷᱚᱠᱚᱱ ᱢᱩᱨᱢᱩ᱾ ᱟᱪᱪᱷᱟ, ᱟᱨ ᱟᱯᱮ, ᱟᱢ ᱵᱟᱹᱵᱩ? ᱤᱧᱟᱹᱜ ᱵᱟᱵᱩᱞᱟᱞ ᱢᱟᱱᱰᱤ᱾ ᱟᱪᱪᱷᱟ, ᱡᱚᱛᱚ ᱜᱮ ᱟᱯᱮ ᱚᱸᱰᱮ ᱵᱤᱨᱵᱷᱩᱢ ᱨᱮᱱ? ᱦᱮᱸ, ᱵᱤᱨᱵᱷᱩᱢ ᱨᱮᱱ᱾ ᱟᱢ ᱵᱟᱹᱵᱩ ᱞᱟᱹᱭ ᱛᱟᱢ ᱧᱩᱛᱩᱢ? ᱤᱧᱟᱹᱜ ᱫᱚ ᱥᱳᱢᱱᱟᱛᱷ ᱥᱚᱨᱮᱱ᱾ ᱟᱪᱪᱷᱟ, ᱟᱫᱚ ᱱᱚᱜᱼᱚᱭ ᱟᱯᱮ ᱧᱮᱞᱚᱜ ᱠᱟᱱᱟ ᱫᱟᱱ ᱵᱚᱠᱥ ᱡᱚᱛᱚ ᱜᱮ ᱱᱚᱣᱟ ᱯᱟᱴᱟᱵᱤᱸᱫᱷᱟᱹ ᱨᱮ, ᱟᱫᱚ ᱚᱱᱛᱮ ᱯᱮ ᱪᱟᱞᱟᱜᱼᱟ ᱥᱮ ᱪᱮᱫ ᱞᱮᱠᱟ? ᱦᱮᱸ, ᱦᱮᱸ, ᱪᱟᱞᱟᱜ᱾ ᱢᱟᱱᱮ ᱜᱚᱴᱟ ᱫᱚ ᱟᱨ ᱠᱟᱹᱴᱤᱡ ᱠᱷᱟᱱ ᱜᱮ ᱛᱚ ᱟᱫᱚ ᱵᱟᱯᱮ ᱨᱟᱣᱩᱱᱰ ᱫᱟᱲᱮᱭᱟᱜᱼᱟ, ᱩᱱᱟᱹᱜ ᱵᱷᱤᱲᱚᱜᱼᱟ ᱟᱨᱠᱤ᱾ ᱦᱮᱸ, ᱵᱷᱤᱲᱚᱜᱼᱟ᱾ ᱱᱤᱛᱚᱜ ᱨᱟᱣᱩᱱᱰ ᱞᱮ ᱮᱦᱚᱵᱟ ᱱᱤᱛᱚᱜ᱾ ᱴᱷᱤᱠ ᱜᱮᱭᱟ, ᱤᱧ ᱯᱟᱦᱴᱟ ᱠᱷᱚᱱᱟᱜ ᱢᱟᱱᱮ ᱟᱭᱢᱟ ᱥᱟᱨᱦᱟᱣ᱾ ᱟᱨ ᱧᱮᱞ ᱤᱭᱟᱹ ᱛᱟᱵᱚᱱ ᱯᱮ, ᱱᱚᱜᱼᱚᱭ ᱡᱮ ᱟᱯᱮ ᱱᱚᱝᱠᱟᱱ ᱠᱟᱹᱢᱤ ᱨᱮᱯᱮ ᱟᱬᱜᱚ ᱟᱠᱟᱱᱟ, ᱱᱚᱣᱟ ᱫᱚ ᱟᱹᱰᱤ ᱥᱟᱨᱦᱟᱣ ᱨᱮᱱᱟᱜ ᱠᱟᱱ ᱜᱮᱭᱟ᱾ ᱛᱤᱱᱟᱹᱜ ᱦᱚᱲ ᱱᱚᱝᱠᱟ ᱠᱚ ᱪᱤᱱᱛᱟᱹ ᱵᱷᱟᱵᱽᱱᱟ ᱮᱫᱟ, ᱟᱯᱮ ᱡᱟᱦᱟᱸᱭ ᱯᱮ ᱪᱤᱱᱛᱟᱹ ᱵᱷᱟᱵᱽᱱᱟ ᱟᱠᱟᱫᱟ ᱜᱤᱫᱽᱨᱟᱹ ᱠᱚ ᱞᱟᱹᱜᱤᱫ, ᱨᱮᱸᱜᱮᱡ ᱚᱨᱮᱡ ᱜᱤᱫᱽᱨᱟᱹ ᱠᱚ ᱞᱟᱹᱜᱤᱫ, ᱱᱚᱣᱟ ᱫᱚ ᱟᱹᱰᱤ ᱥᱟᱨᱦᱟᱣ ᱨᱮᱱᱟᱜ ᱠᱟᱱᱟ᱾ ᱴᱷᱤᱠ ᱜᱮᱭᱟ, ᱢᱟ ᱤᱧ ᱯᱟᱦᱴᱟ ᱠᱷᱚᱱᱟᱜ ᱟᱯᱮ ᱟᱹᱰᱤ ᱜᱟᱱ ᱥᱟᱨᱦᱟᱣ ᱤᱧ ᱮᱢᱟ ᱯᱮ ᱠᱟᱱᱟ ᱠᱟᱹᱢᱤ ᱞᱟᱦᱟᱨᱮ᱾ ᱟᱨ ᱟᱵᱚ ᱟᱹᱛᱩ ᱫᱤᱥᱚᱢ ᱦᱚᱸ ᱵᱟᱧᱪᱟᱜᱼᱟ᱾ ᱟᱨ ᱫᱮᱣ ᱪᱟᱵᱟ ᱪᱟᱦᱮ ᱵᱚᱱ ᱵᱟᱧᱪᱟᱣ ᱫᱟᱲᱮᱭᱟᱜᱼᱟ, ᱟᱡᱚᱫᱤᱭᱟᱹ ᱵᱩᱨᱩ ᱵᱚᱱ ᱵᱟᱧᱪᱟᱣ ᱫᱟᱲᱮᱭᱟᱜᱼᱟ, ᱞᱩᱜᱩ ᱵᱩᱨᱩ ᱵᱚᱱ ᱵᱟᱧᱪᱟᱣ ᱫᱟᱲᱮᱭᱟᱜᱼᱟ, ᱟᱨ ᱯᱚᱨᱮᱥᱱᱟᱛᱷ ᱵᱩᱨᱩ ᱵᱚᱱ ᱵᱟᱧᱪᱟᱣ ᱫᱟᱲᱮᱭᱟᱜᱼᱟ᱾ ᱥᱟᱱᱟᱢ ᱠᱚ ᱩᱭᱦᱟᱹᱨ ᱛᱟᱦᱮᱱ ᱢᱟ, ᱟᱹᱛᱩ ᱟᱹᱛᱩ ᱜᱨᱟᱢ ᱥᱚᱵᱷᱟ ᱵᱚᱱ ᱵᱮᱨᱮᱫ ᱢᱟ ᱟᱨ ᱵᱚᱱᱟᱫᱷᱤᱠᱟᱨ ᱥᱤᱠᱟᱨ ᱟᱹᱭᱤᱱ 2006 ᱡᱟᱦᱟᱸ ᱥᱟᱝᱵᱤᱫᱷᱟᱱᱤᱠ ᱚᱫᱷᱤᱠᱟᱨ ᱠᱟᱱᱟ, ᱚᱱᱟ ᱵᱚᱱ ᱵᱟᱲᱟᱭ ᱢᱟ᱾ ᱯᱚᱥᱪᱤᱢ ᱵᱚᱝᱜᱚ ᱨᱮᱫᱚ ᱜᱨᱟᱢ ᱥᱚᱵᱷᱟ ᱞᱟᱹᱜᱩ ᱢᱮᱱᱟᱜᱼᱟ ᱟᱨ ᱮᱴᱟᱜ ᱥᱴᱮᱴ ᱠᱚᱨᱮ ᱫᱚ ᱮᱴᱟᱜ ᱮᱴᱟᱜ ᱠᱟᱹᱱᱩᱱ ᱞᱟᱹᱜᱩ ᱢᱮᱱᱟᱜᱼᱟ, SPT Act, CNT Act, ᱯᱮᱥᱟ ᱠᱟᱹᱱᱩᱱ, ᱠᱤᱱᱛᱩ ᱯᱚᱥᱪᱤᱢ ᱵᱚᱝᱜᱚ ᱨᱮᱫᱚ ᱵᱚᱱᱟᱫᱷᱤᱠᱟᱨ ᱥᱤᱠᱟᱨ ᱟᱹᱭᱤᱱ ᱞᱟᱹᱜᱩ ᱢᱮᱱᱟᱜᱼᱟ᱾ ᱱᱚᱣᱟ ᱥᱟᱱᱟᱢ ᱠᱚ ᱵᱚᱱ ᱵᱟᱲᱟᱭ ᱢᱟ ᱯᱳᱭᱞᱳ, ᱟᱨ ᱱᱚᱣᱟ ᱵᱚᱱᱟᱫᱷᱤᱠᱟᱨ ᱟᱹᱭᱤᱱ ᱡᱟᱦᱟᱸ ᱢᱮᱱᱟᱜᱼᱟ, ᱚᱱᱟ ᱵᱳᱭ ᱵᱚᱱ ᱯᱟᱲᱦᱟᱣ ᱢᱟ, ᱠᱟᱹᱢᱤ ᱨᱮ ᱚᱥᱟᱨ ᱯᱟᱥᱱᱟᱣ ᱨᱮ ᱢᱮᱱᱟᱜ ᱟᱠᱟᱫᱮᱭᱟ, ᱱᱩᱭ ᱥᱟᱶ ᱵᱚᱱ ᱡᱚᱲᱟᱜ ᱢᱟ, ᱟᱡᱚᱫᱤᱭᱟᱹ ᱵᱩᱨᱩ ᱵᱟᱧᱪᱟᱣ ᱵᱚᱱ ᱡᱚᱲᱟᱜ ᱢᱟ, ᱟᱨ ᱱᱚᱣᱟ ᱦᱟᱹᱨᱭᱟᱹᱲ ᱵᱤᱨ ᱵᱩᱨᱩ ᱵᱚᱱ ᱫᱚᱦᱚ ᱫᱟᱲᱮᱭᱟᱜ ᱢᱟ᱾ ᱱᱚᱣᱟ ᱠᱤᱨᱟᱹ ᱦᱟᱛᱟᱣ ᱠᱟᱛᱮ ᱛᱮᱦᱮᱧ ᱱᱚᱰᱮ ᱯᱟᱴᱟᱵᱤᱸᱫᱷᱟᱹ ᱴᱟᱺᱰᱤ ᱨᱮ ᱥᱚᱦᱚᱨ ᱥᱮᱴᱮᱨ ᱟᱠᱟᱱᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱵᱳᱭ ᱵᱚᱱ ᱦᱟᱛᱟᱣ ᱢᱟ, ᱢᱟᱛᱨᱚ 20 ᱴᱟᱠᱟ᱾ ᱱᱚᱣᱟ ᱨᱮ ᱥᱚᱛᱚ ᱥᱚᱛᱚ ᱚᱞ ᱢᱮᱱᱟᱜᱼᱟ, ᱟᱨ ᱵᱚᱱᱟᱫᱷᱤᱠᱟᱨ ᱥᱤᱠᱟᱨ ᱟᱹᱭᱤᱱ ᱨᱮᱱᱟᱜ ᱞᱳᱠᱥᱚᱵᱷᱟ, ᱵᱤᱫᱷᱟᱱᱥᱚᱵᱷᱟ, ᱪᱮᱫ ᱞᱮᱠᱟ ᱠᱟᱛᱮ ᱜᱨᱟᱢ ᱥᱚᱵᱷᱟ ᱵᱮᱱᱟᱜᱼᱟ, 2006 ᱵᱚᱱᱟᱫᱷᱤᱠᱟᱨ ᱟᱹᱭᱤᱱ᱾ ᱫᱷᱟᱨᱟ ᱠᱚ ᱪᱮᱫ ᱦᱩᱭ ᱫᱟᱲᱮᱭᱟᱜᱼᱟ? ᱫᱮᱞᱟ, ᱡᱩᱣᱟᱹᱱ ᱠᱚ ᱢᱟᱲᱟᱝ ᱞᱟᱦᱟ ᱦᱤᱡᱩᱜ ᱛᱟᱵᱚᱱ ᱯᱮ᱾ ᱟᱨ ᱱᱚᱣᱟ ᱨᱮ ᱛᱤᱱᱟᱹᱜ ᱜᱟᱱ ᱱᱚᱣᱟ ᱨᱮ ᱵᱤᱨ ᱵᱩᱨᱩ ᱵᱟᱧᱪᱟᱣ ᱞᱟᱹᱜᱤᱫ ᱫᱮᱞᱟ ᱞᱟᱦᱟ ᱦᱤᱡᱩᱜ ᱛᱟᱵᱚᱱ ᱯᱮ᱾ ᱞᱳᱠᱥᱚᱵᱷᱟ ᱱᱟ ᱵᱤᱫᱷᱟᱱᱥᱚᱵᱷᱟ, ᱥᱚᱵᱪᱮ ᱵᱚᱲᱚ ᱜᱨᱟᱢ ᱥᱚᱵᱷᱟ᱾ ᱟᱵᱚ ᱟᱹᱫᱤᱵᱟᱹᱥᱤ ᱠᱚᱣᱟᱜ ᱵᱤᱨ ᱵᱩᱨᱩ ᱥᱚᱸᱜᱮ ᱡᱟᱦᱟᱸ ᱥᱟᱹᱜᱟᱹᱭ ᱥᱚᱢᱯᱚᱨᱠᱚ ᱟᱡᱚᱫᱤᱭᱟᱹ ᱵᱩᱨᱩ, ᱨᱮᱦᱮᱫ ᱥᱚᱸᱜᱮ ᱟᱵᱚ ᱥᱟᱹᱜᱟᱹᱭ ᱢᱮᱱᱟᱜᱼᱟ᱾ ᱟᱡᱚᱫᱤᱭᱟᱹ ᱵᱩᱨᱩ, ᱫᱮᱣ ᱪᱟᱯᱟ ᱪᱟᱯᱤ ᱵᱟᱧᱪᱟᱣ ᱞᱟᱹᱜᱤᱫ ᱫᱮᱞᱟ ᱞᱟᱦᱟ ᱦᱤᱡᱩᱜ ᱛᱟᱵᱚᱱ ᱯᱮ᱾ ᱱᱚᱣᱟ ᱚᱱᱟ ᱥᱟᱹᱜᱟᱹᱭ ᱥᱚᱢᱯᱚᱨᱠᱚ ᱱᱤᱭᱟᱹ ᱵᱳᱭ ᱡᱟᱦᱟᱸ ᱟᱭᱤᱱ ᱠᱤᱱ ᱟᱹᱜᱩᱭᱮᱫᱟ, ᱚᱱᱟ ᱱᱚᱣᱟ ᱥᱚᱵ ᱵᱩᱡᱽ ᱧᱟᱢ ᱟᱨ ᱚᱱᱟ ᱟᱭᱤᱱ ᱵᱟᱵᱚᱱ ᱵᱤᱨᱳᱫᱷ ᱞᱮᱠᱷᱟᱱ ᱟᱵᱚ ᱦᱟᱯᱮᱱ ᱫᱤᱱ ᱨᱮ ᱟᱹᱫᱤᱵᱟᱹᱥᱤ ᱦᱚᱲ ᱵᱚᱱ ᱪᱟᱵᱟᱜᱼᱟ᱾ ᱟᱨ ᱟᱵᱚ ᱥᱟᱱᱛᱟᱲ ᱟᱹᱫᱤᱵᱟᱹᱥᱤ ᱟᱵᱚ ᱯᱳᱭᱞᱳ ᱢᱟᱱᱮ ᱠᱷᱚᱛᱤ ᱦᱩᱭᱩᱜᱼᱟ, ᱱᱚᱣᱟ ᱟᱞᱮ ᱩᱭᱦᱟᱹᱨ ᱠᱟᱱᱟ᱾ ᱢᱟ ᱮᱱᱠᱷᱟᱱ ᱥᱟᱱᱟᱢ ᱠᱚᱵᱚᱱ ᱡᱩᱢᱤᱫᱚᱜ ᱢᱟ ᱟᱨ ᱱᱚᱣᱟ ᱵᱳᱭ ᱵᱚᱱ ᱯᱟᱲᱦᱟᱣᱟ᱾ ᱢᱟᱛᱨᱚ 20 ᱴᱟᱠᱟ᱾